ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱹᱥᱤᱫᱟ ᱚᱯᱷᱤᱥᱤᱭᱟᱞ ᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱫᱮᱞᱟ ᱵᱚᱱ ᱛᱮᱦᱮᱧ ᱱᱚᱣᱟ ᱵᱷᱤᱰᱤᱭᱳ ᱨᱮ ᱪᱟᱢᱯᱟᱭ ᱥᱚᱨᱮᱱ ᱵᱟᱠᱷᱨᱟ ᱵᱚᱱ ᱜᱟᱞᱢᱟᱨᱟᱜᱼᱟ᱾ ᱪᱮᱫ ᱪᱟᱢᱯᱟᱭ ᱥᱚᱨᱮᱱ ᱫᱚ ᱟᱨᱦᱚᱸ ᱡᱷᱟᱲᱠᱷᱚᱸᱰ ᱢᱩᱠᱛᱤ ᱢᱳᱨᱪᱟ ᱛᱮ ᱨᱩᱣᱟᱹᱲ ᱦᱤᱡᱩᱜ ᱠᱟᱱᱟᱭ, ᱜᱷᱟᱨ ᱣᱟᱯᱥᱤ ᱠᱟᱱᱟᱭ ᱥᱮ ᱪᱤᱠᱟᱹᱜ ᱠᱟᱱᱟᱭ, ᱱᱚᱣᱟ ᱵᱷᱤᱰᱤᱭᱳ ᱨᱮ ᱵᱟᱰᱟᱭ ᱨᱮᱭᱟᱜ ᱵᱚᱱ ᱠᱩᱨᱩᱢᱩᱴᱩᱭᱟ᱾ ᱟᱨ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱵᱚᱱ ᱧᱮᱞᱟ᱾ ᱡᱩᱫᱤ ᱵᱷᱤᱰᱤᱭᱳ ᱵᱚᱱ ᱠᱩᱥᱤᱭᱟᱜᱼᱟ, ᱛᱚᱵᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱡ ᱥᱟᱵᱥᱠᱨᱟᱭᱤᱵ ᱵᱟᱴᱚᱱ ᱡᱚᱴᱮᱫ ᱠᱟᱛᱮ ᱥᱟᱵᱥᱠᱨᱟᱭᱤᱵ ᱠᱟᱛᱟᱵᱚᱱ ᱯᱮ, ᱟᱨ ᱥᱟᱶᱛᱮ ᱚᱞ ᱱᱳᱴᱤᱯᱷᱤᱠᱮᱥᱚᱱ ᱜᱷᱟᱱᱴᱤ ᱦᱚᱸ ᱚᱛᱟ ᱛᱟᱨᱟᱣᱟᱜ ᱯᱮ, ᱪᱮᱫᱟᱜ ᱥᱮ ᱡᱟᱵ ᱜᱮ ᱱᱚᱣᱟ ᱨᱮ ᱵᱷᱤᱰᱤᱭᱳ ᱟᱯᱞᱳᱰᱚᱜ, ᱛᱩᱨᱟᱹᱛ ᱜᱮ ᱟᱯᱮ ᱴᱷᱮᱱ ᱱᱳᱴᱤᱯᱷᱤᱠᱮᱥᱚᱱ ᱪᱟᱞᱟᱜᱼᱟ ᱟᱨ ᱵᱷᱤᱰᱤᱭᱳ ᱨᱮᱭᱟᱜ ᱢᱟᱡᱟ ᱯᱮ ᱦᱟᱛᱟᱣ ᱫᱟᱲᱮᱭᱟᱜᱼᱟ᱾ ᱛᱚᱵᱮ ᱫᱮᱞᱟ ᱵᱚᱱ ᱵᱤᱱᱟᱹ ᱵᱤᱞᱚᱢ ᱠᱟᱛᱮ ᱵᱷᱤᱰᱤᱭᱳ ᱵᱚᱱ ᱥᱩᱨᱩ ᱞᱮᱜᱮ᱾ ᱛᱚᱵᱮ ᱜᱟᱛᱮ ᱠᱚ, ᱟᱵᱚ ᱵᱚᱱ ᱵᱟᱲᱟᱭ ᱜᱮᱭᱟ ᱠᱚᱞᱦᱟᱱ ᱴᱟᱭᱜᱟᱨ ᱧᱩᱛᱩᱢᱟᱱ ᱪᱟᱢᱯᱟᱭ ᱥᱚᱨᱮᱱ, ᱡᱟᱦᱟᱸᱭ ᱫᱚ ᱵᱤᱫᱷᱟᱱ ᱥᱚᱵᱷᱟ ᱪᱩᱱᱟᱣ ᱞᱟᱦᱟᱨᱮ JMM ᱠᱷᱚᱱ ᱱᱟᱛᱟᱭ ᱛᱚᱲᱟᱣ ᱞᱮᱫ ᱥᱮ ᱛᱚᱲᱟᱣ ᱟᱠᱟᱫ, ᱟᱨ ᱩᱱᱤ ᱫᱚ ᱵᱟᱦᱟ ᱪᱷᱟᱯᱟ, ᱭᱟᱱᱤ ᱠᱤ BJP ᱨᱮ ᱪᱟᱞᱟᱣᱮᱱ, ᱩᱱᱤᱭᱟᱜ ᱵᱟᱠᱷᱨᱟ ᱛᱮᱜᱮ ᱱᱚᱣᱟ ᱵᱷᱤᱰᱤᱭᱳ ᱨᱮᱵᱚᱱ ᱜᱟᱞᱢᱟᱨᱟᱜᱼᱟ᱾ ᱛᱚᱵᱮ ᱜᱟᱛᱮ ᱠᱚ, ᱟᱵᱚ ᱵᱚᱱ ᱵᱟᱲᱟᱭ ᱜᱮᱭᱟ, ᱩᱱᱤ ᱫᱚ ᱟᱹᱰᱤ ᱫᱤᱱ ᱠᱷᱚᱱ ᱡᱷᱟᱲᱠᱷᱚᱸᱰ ᱢᱩᱠᱛᱤ ᱢᱳᱨᱪᱟ ᱨᱮ ᱡᱚᱠᱷᱚᱱ ᱥᱤᱵᱩ ᱥᱚᱨᱮᱱ ᱠᱚᱲᱟᱭ ᱛᱟᱦᱮᱸ ᱞᱮᱱ, ᱩᱱ ᱠᱷᱚᱡ ᱜᱮ ᱩᱱᱤ ᱡᱷᱟᱲᱠᱷᱚᱸᱰ ᱟᱱᱫᱳᱞᱚᱱ ᱨᱮ ᱛᱟᱦᱮᱸ ᱞᱮᱱᱟ, ᱥᱟᱶᱛᱮ ᱟᱨ ᱡᱷᱟᱲᱠᱷᱚᱸᱰ ᱢᱩᱠᱛᱤ ᱢᱳᱨᱪᱟ ᱢᱟᱱᱮ ᱥᱚᱠᱨᱤᱭ ᱱᱮᱛᱟᱭ ᱛᱟᱦᱮᱸ ᱞᱮᱱᱟ, ᱟᱹᱰᱤ ᱫᱟᱢᱟᱱ ᱱᱮᱛᱟᱭ ᱛᱟᱦᱮᱸ ᱞᱮᱱᱟ᱾ ᱚᱱᱟ ᱛᱮᱜᱮ ᱩᱱᱤ ᱠᱚᱞᱦᱟᱱ ᱴᱟᱭᱜᱟᱨ ᱠᱚ ᱢᱮᱛᱟᱭᱟ, ᱟᱨ ᱟᱹᱰᱤ ᱛᱟᱜᱽᱲᱟ ᱱᱮᱛᱟᱭ ᱛᱟᱦᱮᱸ ᱞᱮᱱᱟ᱾ ᱮᱱᱛᱮᱦᱚᱸ ᱩᱱᱤ ᱫᱚ ᱪᱮᱫ ᱮ ᱦᱩᱫᱤᱥ ᱠᱮᱫᱟ ᱵᱟᱭ ᱦᱩᱫᱤᱥ ᱞᱮᱫᱟ, ᱟᱨ BJP ᱨᱮ ᱪᱟᱞᱟᱣ ᱮᱱᱟ᱾ ᱛᱚᱵᱮ ᱜᱟᱛᱮ ᱠᱚ, ᱩᱱᱤ ᱢᱚᱠᱟᱭ ᱧᱟᱢ ᱠᱮᱫᱟ ᱡᱷᱟᱲᱠᱷᱚᱸᱰ ᱢᱩᱠᱛᱤ ᱢᱳᱨᱪᱟ ᱨᱮ ᱛᱟᱦᱮᱸ ᱞᱮᱱ ᱚᱠᱛᱮ ᱨᱮ, ᱡᱟᱵ ᱦᱮᱢᱚᱱᱛ ᱥᱚᱨᱮᱱ ᱡᱟᱵ ᱡᱮᱞ ᱮ ᱪᱟᱞᱟᱣ ᱮᱱᱟ, ᱩᱱ ᱚᱠᱛᱮ ᱨᱮ ᱩᱱᱤ ᱢᱚᱠᱟᱭ ᱧᱟᱢ ᱠᱮᱫᱟ ᱟᱨ ᱩᱱᱤ ᱫᱚ ᱢᱩᱠᱷᱭᱚᱢᱚᱱᱛᱨᱤ ᱦᱚᱸᱭ ᱵᱮᱱᱟᱣ ᱞᱮᱜᱟᱭᱮᱱᱟ᱾ ᱛᱚ ᱱᱚᱣᱟ ᱠᱷᱚᱡ ᱨᱟᱹᱥᱠᱟᱹ ᱫᱚ ᱪᱮᱫ? ᱩᱱᱤᱭᱟᱜ ᱩᱢᱤᱫ ᱦᱚᱸ ᱵᱟᱝ ᱛᱟᱦᱮᱸ ᱞᱮᱱ ᱛᱟᱭᱟ ᱡᱮ ᱢᱮᱱᱛᱮ ᱤᱧ ᱢᱤᱫ ᱫᱤᱱ ᱡᱷᱟᱲᱠᱷᱚᱸᱰ ᱨᱮᱱ ᱢᱩᱠᱷᱭᱚᱢᱚᱱᱛᱨᱤᱧ ᱵᱮᱱᱟᱜᱼᱟ, ᱟᱨ ᱩᱱᱤ ᱠᱚ ᱵᱮᱱᱟᱣ ᱠᱮᱫᱮᱭᱟ᱾ ᱟᱨ ᱥᱟᱹᱨᱤᱜᱮ ᱩᱱᱤ ᱵᱚᱱ ᱧᱮᱞᱮᱭᱟ ᱢᱩᱠᱷᱭᱚᱢᱚᱱᱛᱨᱤ ᱵᱮᱱᱟᱣ ᱮᱱᱟ, ᱟᱨ ᱟᱭᱟᱜ ᱦᱤᱥᱟᱹᱵ ᱞᱮᱠᱟ ᱠᱤᱪᱷᱩ ᱫᱤᱱ ᱜᱮ ᱛᱟᱦᱮᱸᱭᱮᱱᱟ, ᱢᱮᱱᱠᱷᱟᱱ ᱢᱚᱡᱽ ᱜᱮ ᱪᱟᱞᱟᱣ ᱵᱮᱱᱟᱣ ᱞᱮᱫᱟ᱾ ᱚᱱᱟᱛᱮ ᱯᱟᱵᱽᱞᱤᱠ ᱩᱱᱤ ᱠᱚ ᱠᱩᱥᱤᱭᱟᱫᱮ ᱛᱟᱦᱮᱱ ᱜᱮᱭᱟ᱾ ᱢᱮᱱᱠᱷᱟᱱ ᱱᱚᱣᱟ ᱫᱚ ᱥᱟᱱᱟᱢ ᱦᱚᱲ ᱵᱚᱱ ᱵᱟᱲᱟᱭ ᱜᱮᱭᱟ, ᱥᱮ ᱥᱟᱱᱟᱢ ᱦᱚᱲ ᱡᱟᱹᱨᱩᱲ ᱵᱚᱱ ᱵᱟᱲᱟᱭᱟ, ᱟᱨ ᱵᱟᱵᱚᱱ ᱵᱟᱲᱟᱭ ᱠᱷᱟᱡ ᱤᱧ ᱞᱟᱹᱭᱮᱫ ᱛᱟᱵᱚᱱᱟ ᱡᱮ ᱩᱱᱤ ᱫᱚ ᱮᱠᱮᱱ ᱛᱷᱚᱲᱟ ᱫᱤᱱ ᱞᱟᱹᱜᱤᱫ ᱜᱮ ᱢᱩᱠᱷᱭᱚᱢᱚᱱᱛᱨᱤ ᱫᱚᱭ ᱵᱮᱱᱟᱣ ᱞᱮᱱᱟ᱾ ᱱᱚᱣᱟ ᱫᱚ ᱵᱟᱰᱟᱭ ᱞᱟᱹᱠᱛᱤ ᱠᱟᱱᱟ ᱡᱮ ᱤᱧ ᱫᱚ ᱢᱩᱠᱷᱭᱚᱢᱚᱱᱛᱨᱤᱧ ᱵᱮᱱᱟᱣ ᱟᱠᱟᱱ ᱠᱷᱟᱡ ᱠᱤᱪᱷᱩ ᱫᱤᱱ ᱞᱟᱹᱜᱤᱫ ᱤᱧ ᱵᱮᱱᱟᱣ ᱟᱠᱟᱱᱟ, ᱡᱟᱵᱜᱮ ᱡᱮᱞ ᱠᱷᱚᱱ ᱦᱮᱢᱚᱱᱛ ᱥᱚᱨᱮᱱ ᱮ ᱩᱰᱩᱠ ᱞᱮᱱᱠᱷᱟᱱ ᱢᱩᱠᱷᱭᱚᱢᱚᱱᱛᱨᱤ ᱫᱚ ᱩᱱᱤ ᱜᱮᱭ ᱛᱟᱦᱮᱱᱚᱜᱼᱟ ᱱᱟᱦᱟᱜ᱾ ᱪᱮᱫᱟᱜ ᱥᱮ ᱩᱱᱤ ᱨᱮᱱ ᱟᱡ ᱵᱟᱵᱟ ᱡᱷᱟᱲᱠᱷᱚᱸᱰ ᱢᱩᱠᱛᱤ ᱢᱳᱨᱪᱟ ᱡᱚᱱᱚᱢ ᱟᱠᱟᱫᱟᱭ, ᱦᱟᱨᱟ ᱵᱩᱨᱩ ᱟᱠᱟᱫᱟᱭ, ᱡᱷᱟᱲᱠᱷᱚᱸᱰ ᱨᱟᱡᱽ ᱮ ᱟᱞᱟᱜᱽ ᱠᱮᱫᱟᱭ᱾ ᱟᱨ ᱟᱞᱟᱜᱽ ᱨᱟᱡᱽ ᱠᱟᱛᱮ ᱱᱤᱛᱚᱜ ᱩᱱᱤ ᱨᱮᱱ ᱠᱚᱲᱟ ᱦᱮᱢᱚᱱᱛ ᱥᱚᱨᱮᱱ ᱢᱩᱠᱷᱭᱚᱢᱚᱱᱛᱨᱤ ᱵᱮᱱᱟᱣ ᱟᱠᱟᱱᱟ ᱯᱩᱨᱱᱚ ᱵᱚᱦᱩᱢᱚᱛ ᱛᱮ᱾ ᱛᱚ ᱥᱤᱵᱩ ᱥᱚᱨᱮᱱ ᱡᱚᱠᱷᱚᱱ ᱯᱟᱨᱴᱤ ᱵᱮᱱᱟᱣ ᱠᱟᱛᱮ ᱱᱚᱣᱟ ᱡᱷᱟᱲᱠᱷᱚᱸᱰ ᱨᱮ ᱩᱱᱤᱭᱮ ᱟᱞᱟᱜᱽ ᱠᱮᱫᱟᱭ ᱡᱷᱟᱲᱠᱷᱚᱸᱰ ᱨᱟᱡᱽ, ᱛᱚ ᱥᱟᱱᱟᱢ ᱦᱚᱲ ᱵᱚᱱ ᱵᱩᱡᱮᱫ ᱠᱟᱱ ᱜᱮᱭᱟ ᱩᱱᱤ ᱨᱮᱱ ᱠᱚᱲᱟ ᱥᱮ ᱩᱱᱤ ᱨᱮᱱ ᱵᱚᱝᱥᱚᱡᱽ ᱜᱮ ᱯᱨᱚᱛᱷᱚᱢ ᱯᱨᱟᱛᱷᱚᱢᱤᱠᱛᱟ ᱫᱚᱠᱚ ᱧᱟᱢᱟ ᱡᱷᱟᱲᱠᱷᱚᱸᱰ ᱢᱩᱠᱛᱤ ᱢᱳᱨᱪᱟ ᱨᱮᱫᱚ᱾ ᱚᱱᱟ ᱞᱮᱠᱟᱛᱮ ᱩᱱᱤ ᱡᱚᱠᱷᱚᱱ ᱡᱮᱞ ᱮ ᱪᱟᱞᱟᱣᱮᱱ ᱠᱷᱟᱡ ᱪᱟᱢᱯᱟᱭ ᱥᱚᱨᱮᱱ ᱢᱩᱠᱷᱭᱚᱢᱚᱱᱛᱨᱤ ᱠᱚ ᱵᱮᱱᱟᱣ ᱠᱮᱫᱮᱭᱟ᱾ ᱟᱨ ᱢᱩᱠᱷᱭᱚᱢᱚᱱᱛᱨᱤ ᱵᱮᱱᱟᱣ ᱮᱱ ᱠᱷᱟᱡ ᱩᱱᱤ ᱫᱚᱭ ᱦᱩᱫᱤᱥ ᱠᱮᱫᱟ, ᱱᱤᱛᱚᱜ ᱫᱚ ᱦᱟᱢᱮᱥᱟ ᱠᱮ ᱞᱤᱭᱮ ᱤᱧ ᱜᱤᱧ ᱛᱟᱦᱮᱱᱟ᱾ ᱢᱮᱱᱠᱷᱟᱱ ᱩᱱᱤᱭᱟᱜ ᱦᱩᱫᱤᱥ ᱱᱚᱣᱟ ᱫᱚ ᱵᱷᱩᱞ ᱠᱟᱱ ᱛᱟᱭᱟ, ᱵᱷᱩᱞᱮ ᱦᱩᱫᱤᱥ ᱠᱮᱫᱟ᱾ ᱩᱱᱤ ᱫᱚ ᱱᱚᱣᱟ ᱦᱩᱫᱤᱥ ᱡᱟᱹᱨᱩᱲ ᱠᱟᱱ ᱛᱟᱭᱟ, ᱤᱧ ᱢᱚᱠᱟᱧ ᱧᱟᱢ ᱠᱮᱫᱟ ᱡᱮ ᱡᱷᱟᱲᱠᱷᱚᱸᱰ ᱨᱮ ᱤᱧ ᱦᱚᱸ ᱢᱩᱠᱷᱭᱚᱢᱚᱱᱛᱨᱤᱧ ᱵᱮᱱᱟᱣ ᱞᱮᱱᱟ, ᱡᱩᱫᱤ ᱦᱮᱢᱚᱱᱛ ᱥᱚᱨᱮᱱ ᱡᱮᱞ ᱠᱷᱚᱱᱮ ᱩᱰᱩᱠ ᱞᱮᱱ ᱠᱷᱟᱡ ᱱᱚᱣᱟ ᱢᱩᱠᱷᱭᱚᱢᱚᱱᱛᱨᱤ ᱯᱚᱫᱽ ᱫᱚ ᱩᱱᱤᱜᱮ ᱟᱨᱦᱚᱸ ᱮᱢ ᱨᱩᱣᱟᱹᱲ ᱦᱩᱭᱩᱜ ᱛᱤᱧᱟᱹ᱾ ᱛᱚ ᱱᱚᱣᱟ ᱫᱚ ᱱᱩᱭᱮ ᱦᱩᱫᱤᱥ ᱞᱮᱫ ᱨᱮᱦᱚᱸ ᱵᱤᱡᱮᱯᱤ ᱩᱱᱤ ᱯᱤᱪᱷᱮᱭᱮ ᱞᱟᱜᱟᱣᱱᱟ ᱡᱮ ᱱᱤᱛᱚᱜ ᱫᱚ ᱱᱩᱭ ᱤᱧ ᱵᱷᱟᱲᱠᱟᱣᱮᱭᱟ ᱟᱨ ᱵᱷᱟᱲᱠᱟᱣ ᱠᱟᱛᱮ ᱤᱧᱟᱹᱜ ᱯᱟᱨᱴᱤ ᱨᱤᱧ ᱟᱹᱜᱩᱭᱮᱭᱟ ᱟᱨ ᱤᱧᱟᱹᱜ ᱯᱟᱨᱴᱤ ᱨᱤᱧ ᱟᱹᱜᱩ ᱞᱮᱠᱷᱟᱱ ᱠᱚᱞᱦᱟᱱ ᱪᱷᱮᱛᱨᱚ ᱨᱮᱭᱟᱜ ᱥᱟᱱᱟᱢ ᱥᱤᱴ ᱤᱧ ᱡᱤᱛᱟᱹᱜᱼᱟ᱾ ᱱᱚᱣᱟᱭ ᱦᱩᱫᱤᱥ ᱠᱮᱫᱟ ᱵᱤᱡᱮᱯᱤ᱾ ᱢᱮᱱᱠᱷᱟᱱ ᱜᱟᱛᱮ ᱠᱚ, ᱪᱮᱫ ᱦᱚᱸ ᱵᱟᱭ ᱩᱠᱷᱲᱟᱹᱣ ᱫᱟᱲᱮᱭᱟᱫᱟ᱾ ᱠᱷᱟᱹᱞᱤ ᱱᱩᱭᱮ ᱵᱟᱹᱲᱤᱡ ᱠᱮᱫᱮᱭᱟ, ᱟᱺᱰᱤᱡ ᱠᱮᱫᱮᱭᱟ ᱟᱨ ᱟᱭᱟᱜ ᱯᱟᱨᱴᱤ ᱨᱮ ᱥᱟᱢᱤᱞ ᱠᱮᱫᱮᱭᱟ᱾ ᱟᱨ ᱪᱟᱢᱯᱟᱭ ᱥᱚᱨᱮᱱ ᱦᱚᱸᱭ ᱦᱩᱫᱤᱥ ᱠᱮᱫᱟ, ᱱᱤᱛᱚᱜ ᱫᱚ ᱡᱷᱟᱲᱠᱷᱚᱸᱰ ᱢᱩᱠᱛᱤ ᱢᱳᱨᱪᱟ ᱨᱮᱭᱟᱜ ᱫᱚ ᱠᱷᱮᱞᱟ ᱠᱷᱟᱛᱟᱢ ᱮᱱᱟ᱾ ᱟᱨ ᱠᱷᱮᱞᱟ ᱠᱷᱟᱛᱟᱢ ᱮᱱ ᱠᱷᱟᱡ ᱱᱤᱛᱚᱜ ᱫᱚ ᱤᱧ ᱵᱤᱡᱮᱯᱤ ᱨᱮ ᱥᱮᱱ ᱠᱟᱛᱮ ᱤᱧ ᱜᱮ ᱦᱟᱸᱜ ᱢᱩᱠᱷᱭᱚᱢᱚᱱᱛᱨᱤ ᱠᱚ ᱵᱮᱱᱟᱣ ᱤᱧᱟ᱾ ᱢᱮᱱᱠᱷᱟᱱ ᱱᱚᱣᱟ ᱫᱚ ᱱᱟᱢᱩᱢᱠᱤᱱ ᱜᱮᱭᱟ᱾ ᱡᱩᱫᱤ ᱯᱩᱨᱱ ᱵᱚᱦᱩᱢᱚᱛ ᱛᱮ ᱵᱤᱡᱮᱯᱤ ᱮ ᱡᱤᱛᱟᱹᱣ ᱞᱮᱱ ᱨᱮᱦᱚᱸ, ᱪᱟᱢᱯᱟᱭ ᱥᱚᱨᱮᱱ ᱫᱚ ᱢᱩᱠᱷᱭᱚᱢᱚᱱᱛᱨᱤ ᱫᱚ ᱵᱟᱠᱚ ᱵᱮᱱᱟᱣ ᱠᱮᱭᱟ᱾ ᱪᱮᱫᱟᱜ ᱥᱮ ᱚᱞᱨᱮᱰᱤ ᱚᱸᱰᱮ ᱞᱟᱹᱴᱩ ᱞᱟᱹᱴᱩ ᱞᱟᱦᱟ ᱨᱮᱠᱚ ᱵᱮᱱᱟᱣ ᱪᱩᱠᱟᱹᱣ ᱟᱠᱟᱱ ᱢᱩᱠᱷᱭᱚᱢᱚᱱᱛᱨᱤ ᱠᱚ ᱢᱮᱱᱟᱜ ᱠᱚᱣᱟ, ᱡᱮᱭᱥᱮ ᱨᱚᱜᱷᱩᱣᱚᱨ ᱫᱟᱥ, ᱵᱟᱵᱩᱞᱟᱞ ᱢᱟᱨᱟᱱᱰᱤ, ᱱᱩᱠᱩ ᱟᱭᱢᱟ ᱰᱷᱮᱨ ᱞᱟᱦᱟ ᱨᱮᱠᱚ ᱵᱮᱱᱟᱣ ᱪᱩᱠᱟᱹᱣ ᱟᱠᱟᱱ ᱱᱮᱛᱟ ᱢᱩᱠᱷᱭᱚᱢᱚᱱᱛᱨᱤ ᱱᱩᱠᱩ ᱠᱚ ᱢᱮᱱᱟᱜ ᱠᱚᱣᱟ᱾ ᱚᱱᱟᱛᱮ ᱩᱱᱤ ᱫᱚ ᱢᱩᱠᱷᱭᱚᱢᱚᱱᱛᱨᱤ ᱵᱮᱱᱟᱜ ᱫᱚ ᱟᱹᱰᱤ ᱠᱚᱢ ᱩᱢᱤᱫ ᱜᱮ ᱛᱟᱦᱮᱸ ᱞᱮᱱᱟ᱾ ᱢᱮᱱᱠᱷᱟᱱ ᱠᱤᱥᱢᱚᱛ ᱠᱟ ᱠᱷᱮᱞ, ᱪᱟᱢᱯᱟᱭ ᱥᱚᱨᱮᱱ ᱵᱤᱡᱮᱯᱤ ᱨᱮ ᱪᱟᱞᱟᱣ ᱮᱱᱟ᱾ ᱩᱱᱤᱭᱟᱜ ᱠᱚᱞᱦᱟᱱ ᱪᱷᱮᱛᱨᱚ ᱨᱮ ᱪᱤᱞᱤ ᱦᱚᱸ ᱵᱟᱠᱚ ᱡᱤᱛᱟᱹᱣ ᱞᱮᱱᱟ, ᱥᱟᱱᱟᱢ ᱠᱚ ᱦᱟᱨᱟᱣ ᱠᱟᱛᱮ ᱠᱚ ᱥᱚᱡ ᱪᱟᱵᱟᱭᱮᱱᱟ᱾ ᱮᱠᱢᱟᱛᱨᱚ ᱟᱭᱟᱜ ᱤᱡᱽᱡᱚᱛ ᱵᱟᱧᱪᱟᱣ ᱞᱟᱹᱜᱤᱫ ᱛᱮ ᱟᱡ ᱮ ᱡᱤᱛᱟᱹᱣ ᱮᱱᱟ᱾ ᱚᱱᱟ ᱦᱚᱸ ᱤᱥᱞᱤᱭᱮ ᱡᱤᱛᱟᱹᱣ ᱮᱱᱟ, ᱪᱮᱫᱟᱜ ᱥᱮ ᱜᱟᱛᱮ ᱠᱚ, ᱪᱟᱢᱯᱟᱭ ᱥᱚᱨᱮᱱ ᱦᱚᱲ ᱦᱚᱯᱚᱱ ᱩᱱᱤ ᱠᱚ ᱪᱟᱦᱟᱣ ᱮᱫᱮ ᱛᱟᱦᱮᱱᱟ, ᱚᱱᱟ ᱤᱭᱟᱹᱛᱮ ᱩᱱᱤ ᱜᱮᱠᱚ ᱵᱷᱳᱴ ᱟᱫᱮᱭᱟ᱾ ᱩᱱᱤᱭᱟᱜ ᱟᱭᱟᱜ ᱪᱮᱦᱨᱟ ᱫᱟᱢ ᱨᱮ ᱡᱤᱛᱟᱹᱣ ᱠᱟᱱᱟ, ᱠᱚᱭ ᱟᱨᱴᱤ ᱯᱟᱨᱴᱤ ᱨᱮᱭᱟᱜ ᱫᱟᱢ ᱛᱮᱫᱚ ᱵᱟᱭ ᱡᱤᱛᱟᱹᱣ ᱞᱮᱱᱟ᱾ ᱟᱭᱟᱜ ᱢᱟᱱ ᱛᱮ ᱵᱟᱧᱪᱟᱣ ᱮᱱ ᱛᱟᱭᱟ, ᱢᱮᱱᱠᱷᱟᱱ ᱯᱟᱨᱴᱤ ᱨᱮᱫᱚ ᱩᱱᱤ ᱠᱳᱭ ᱢᱟᱱ ᱥᱚᱢᱢᱟᱱ ᱵᱟᱹᱱᱩᱜ ᱛᱟᱭᱟ᱾ ᱩᱱᱤ ᱱᱤᱛᱚᱜ ᱵᱚᱱ ᱧᱮᱞᱮ ᱠᱟᱱᱟ, ᱠᱟᱞᱟᱝ ᱰᱚᱞᱟᱝ ᱪᱟᱵᱟᱣ ᱠᱟᱱᱟᱭ, ᱦᱟᱱᱛᱮ ᱱᱟᱛᱮ᱾ ᱪᱮᱫᱟᱜ ᱥᱮ ᱩᱱᱤ ᱫᱚ ᱪᱮᱫ ᱯᱚᱫᱽ ᱨᱮᱦᱚᱸ ᱵᱟᱠᱚ ᱫᱚᱦᱚ ᱞᱮᱫᱮᱭᱟ ᱯᱟᱨᱴᱤ ᱨᱮ᱾ ᱩᱱᱤᱭᱮ ᱩᱢᱤᱫᱮᱫ ᱛᱟᱦᱮᱱᱟ, ᱤᱧ ᱫᱚ ᱯᱨᱚᱫᱮᱥ ᱚᱫᱽᱫᱷᱚᱠᱥ ᱠᱚ ᱵᱮᱱᱟᱣᱤᱧᱟ ᱵᱤᱡᱮᱯᱤ ᱨᱮᱱ, ᱢᱮᱱᱠᱷᱟᱱ ᱚᱱᱟ ᱦᱚᱸ ᱵᱟᱠᱚ ᱵᱮᱱᱟᱣ ᱞᱮᱫᱮᱭᱟ᱾ ᱚᱱᱟ ᱢᱟ ᱚᱞᱨᱮᱰᱤ ᱢᱮᱱᱟᱭ ᱜᱮ ᱵᱟᱵᱩᱞᱟᱞ ᱢᱟᱨᱟᱱᱰᱤ, ᱩᱱᱤ ᱜᱮᱠᱚ ᱵᱮᱱᱟᱣ ᱠᱮᱫᱮᱭᱟ᱾ ᱛᱚ ᱱᱚᱣᱟ ᱤᱭᱟᱹᱛᱮ ᱩᱱᱤ ᱱᱤᱛᱚᱜ ᱟᱹᱰᱤ ᱫᱩᱠᱮ ᱟᱴᱠᱟᱨᱮᱫ ᱠᱟᱱᱟ᱾ ᱟᱨ ᱫᱩᱠᱮ ᱟᱴᱠᱟᱨᱮᱫ ᱠᱟᱱ ᱨᱮᱦᱚᱸᱭ ᱪᱤᱠᱟᱹᱭᱟᱭ? ᱟᱭᱟᱜ ᱢᱚᱱᱮᱨ ᱠᱟᱛᱷᱟ ᱢᱚᱱᱮ ᱨᱮᱜᱮ ᱪᱟᱯᱚ ᱫᱚᱦᱚ ᱠᱟᱛᱮ ᱮ ᱛᱷᱤᱨ ᱠᱟᱜ ᱠᱟᱱᱟ᱾ ᱪᱮᱫᱟᱜ ᱥᱮ ᱩᱱᱤ ᱱᱤᱛᱚᱜ ᱦᱚᱴᱟᱛ ᱠᱚᱨᱮᱜᱟ ᱦᱮᱢᱚᱱᱛ ᱥᱚᱨᱮᱱ ᱵᱟᱭ ᱢᱮᱱ ᱫᱟᱲᱮᱭᱟᱭᱟ ᱡᱮ ᱤᱧ ᱯᱟᱨᱴᱤ ᱨᱮᱧ ᱦᱤᱡᱩᱜ ᱠᱟᱱᱟ᱾ ᱟᱫᱚ ᱩᱱᱤ ᱱᱚᱣᱟ ᱤᱭᱟᱹᱛᱮ ᱪᱟᱢᱯᱟᱭ ᱥᱚᱨᱮᱱ ᱵᱚᱱ ᱢᱮᱱᱫᱟ ᱯᱟᱨᱴᱤ ᱨᱮ ᱟᱨᱦᱚᱸ ᱮ ᱨᱩᱣᱟᱹᱲ ᱦᱤᱡᱩᱜ ᱠᱟᱱᱟ᱾ ᱧᱮᱞᱚᱜᱚᱜ ᱠᱟᱱᱟ ᱩᱱᱤ ᱟᱭᱢᱟ ᱞᱟᱹᱴᱩ ᱞᱟᱹᱴᱩ ᱢᱤᱴᱤᱝ ᱠᱚᱨᱮ ᱟᱠᱚᱣᱟᱜ ᱡᱟᱦᱟᱸ ᱵᱤᱡᱮᱯᱤ ᱨᱮᱭᱟᱜ ᱢᱤᱴᱤᱝ ᱠᱟᱱᱟ, ᱡᱟᱦᱟᱸ ᱨᱮᱞᱤ ᱠᱚᱠᱚ ᱩᱰᱩᱠ ᱮᱫᱟ, ᱚᱱᱟ ᱠᱚᱨᱮ ᱩᱱᱤ ᱵᱟᱭ ᱥᱟᱢᱤᱞᱚᱜ ᱠᱟᱱᱟ᱾ ᱟᱨᱦᱚᱸ ᱢᱤᱫᱴᱮᱱ ᱯᱩᱨᱟᱹ ᱵᱤᱥᱣᱟᱥ ᱫᱚ ᱱᱚᱣᱟ ᱜᱮ ᱡᱮ ᱢᱚᱱᱛᱨᱤ ᱥᱩᱫᱤᱯ ᱠᱩᱢᱟᱨ ᱥᱳᱱᱩ, ᱡᱟᱦᱟᱸᱭ ᱫᱚ ᱜᱤᱨᱤᱰᱤ ᱨᱮᱱ ᱵᱤᱫᱷᱟᱭᱚᱠ ᱠᱟᱱᱟᱭ, ᱩᱱᱤ ᱥᱟᱞᱟᱜ ᱯᱷᱤᱞᱦᱟᱞ ᱜᱮᱭ ᱧᱟᱯᱟᱢ ᱮᱱᱟ᱾ ᱦᱟᱞᱟᱸᱠᱤ ᱧᱟᱯᱟᱢ ᱨᱚᱯᱚᱲ ᱪᱮᱫ ᱦᱩᱭᱱᱟ, ᱚᱱᱟ ᱫᱚ ᱵᱟᱝ ᱯᱨᱚᱠᱟᱥᱤᱛ ᱞᱮᱱᱟ, ᱢᱮᱱᱠᱷᱟᱱ ᱩᱱᱤ ᱥᱟᱞᱟᱜ ᱧᱟᱯᱟᱢ ᱨᱮᱭᱟᱜ ᱢᱟᱱᱮ ᱜᱮ ᱦᱩᱭᱩᱜ ᱠᱟᱱᱟ, ᱩᱱᱤ ᱫᱚ ᱡᱟᱹᱨᱩᱲ ᱠᱤᱱ ᱜᱟᱯᱟᱞ ᱢᱟᱨᱟᱣ ᱠᱟᱱᱟ ᱱᱚᱣᱟ ᱠᱚ ᱵᱤᱥᱚᱭ ᱛᱮ᱾ ᱢᱮᱱᱠᱷᱟᱱ ᱪᱮᱫ ᱦᱩᱭᱩᱜᱼᱟ ᱵᱟᱝ ᱦᱩᱭᱩᱜᱼᱟ, ᱱᱚᱣᱟ ᱫᱚ ᱫᱟᱨᱟᱭ ᱠᱟᱱ ᱵᱷᱤᱰᱤᱭᱳ ᱠᱚᱨᱮ ᱵᱚᱱ ᱵᱟᱲᱟᱭ ᱜᱮᱭᱟ ᱱᱟᱦᱟᱜ᱾ ᱱᱤᱛᱚᱜ ᱫᱚ ᱠᱮᱵᱚᱞ ᱜᱟᱞᱢᱟᱨᱟᱣ ᱪᱟᱞᱟᱜ ᱠᱟᱱᱟ᱾ ᱟᱨ ᱥᱩᱫᱤᱯ ᱠᱩᱢᱟᱨ ᱥᱳᱱᱩ ᱜᱮ ᱢᱮᱱ ᱞᱮᱫᱼᱟ ᱡᱮ ᱪᱟᱢᱯᱟᱭ ᱱᱤᱛ ᱵᱟᱝᱠᱷᱟᱱ ᱫᱷᱤᱱᱟᱹᱝ ᱡᱟᱹᱨᱩᱲᱮ ᱦᱤᱡᱩᱜ ᱜᱮᱭᱟ᱾ ᱟᱨ ᱡᱷᱟᱲᱠᱷᱚᱸᱰ ᱢᱩᱠᱛᱤ ᱢᱳᱨᱪᱟ ᱨᱮᱱ ᱱᱮᱛᱟ ᱞᱟᱹᱴᱩ ᱞᱟᱹᱴᱩ ᱠᱚᱦᱚᱸ ᱠᱚ ᱢᱮᱱ ᱠᱟᱫᱟ, ᱪᱟᱢᱯᱟᱭ ᱞᱟᱹᱜᱤᱫ ᱡᱟᱦᱟᱱ ᱥᱤᱨᱯᱤᱧ ᱫᱚ ᱵᱟᱝ ᱡᱷᱤᱡ ᱠᱟᱱᱟ᱾ ᱥᱚᱨᱤ, ᱥᱚᱨᱤ, ᱜᱟᱹᱞᱛᱤ ᱠᱤᱫᱟᱹᱧ, ᱢᱟᱯ ᱠᱟᱹᱧ ᱯᱮ, ᱡᱮ ᱪᱟᱢᱯᱟᱭ ᱞᱟᱹᱜᱤᱫ ᱡᱷᱟᱲᱠᱷᱚᱸᱰ ᱢᱩᱠᱛᱤ ᱢᱳᱨᱪᱟ ᱨᱮᱭᱟᱜ ᱡᱟᱦᱟᱱ ᱥᱤᱨᱯᱤᱧ ᱫᱚ ᱵᱟᱝ ᱥᱤᱧ ᱟᱠᱟᱱᱟ᱾ ᱩᱱᱤ ᱫᱚ ᱦᱟᱢᱮᱥᱟ ᱩᱱᱤ ᱞᱟᱹᱜᱤᱫ ᱛᱮ ᱥᱤᱨᱯᱤᱧ ᱡᱷᱤᱡ ᱜᱮᱭᱟ, ᱡᱟᱵ ᱪᱟᱦᱮ ᱦᱮᱡ ᱫᱟᱲᱮᱭᱟᱜᱼᱟ᱾ ᱛᱚ ᱱᱚᱣᱟ ᱤᱭᱟᱹᱛᱮ ᱵᱟᱰᱟᱭ ᱧᱟᱢᱚᱜ ᱠᱟᱱᱟ ᱡᱮ ᱠᱟᱵᱷᱤ ᱵᱷᱤ ᱨᱩᱣᱟᱹᱲ ᱫᱟᱲᱮᱭᱟᱜᱼᱟ, ᱢᱚᱠᱟ ᱨᱮᱭᱟᱜ ᱛᱚᱞᱟᱥ ᱨᱮ ᱢᱮᱱᱟᱭᱟ᱾ ᱮᱠ ᱵᱮᱜᱽ ᱫᱚ ᱵᱟᱭ ᱦᱮᱡ ᱫᱟᱲᱮᱭᱟᱜ ᱠᱟᱱᱟ ᱥᱮ, ᱛᱷᱚᱲᱟᱭ ᱞᱟᱡᱟᱜ ᱠᱟᱱᱟᱭ, ᱵᱚᱛᱚᱨᱚᱜ ᱠᱟᱱᱟᱭ, ᱪᱤᱠᱟᱹᱜ ᱠᱟᱱᱟᱭ, ᱟᱭᱢᱟ ᱠᱤᱪᱷᱩ᱾ ᱡᱚᱵᱮ ᱩᱰᱩᱠ ᱪᱩᱠᱟᱹᱣ ᱟᱠᱟᱱ ᱠᱷᱟᱡ ᱫᱚ ᱵᱚᱦᱩᱛ ᱥᱳᱪ ᱥᱚᱢᱚᱡᱽ ᱠᱟᱛᱮ ᱜᱮ ᱟᱨᱦᱚᱸ ᱦᱤᱡᱩᱜ ᱦᱩᱭᱩᱜ ᱛᱟᱭᱟ, ᱨᱩᱣᱟᱹᱲ ᱦᱤᱡᱩᱜ ᱦᱩᱭᱩᱜ ᱛᱟᱭᱟ᱾ ᱡᱩᱫᱤ ᱱᱤᱛᱚᱜ ᱡᱷᱟᱲᱠᱷᱚᱸᱰ ᱢᱩᱠᱛᱤ ᱢᱳᱨᱪᱟ ᱨᱮᱭ ᱛᱟᱦᱮᱱ ᱠᱷᱟᱱ, ᱢᱤᱫᱴᱮᱱ ᱢᱚᱱᱛᱨᱤ ᱯᱚᱫᱽ ᱫᱚ ᱩᱱᱤ ᱡᱟᱹᱨᱩᱲᱮ ᱧᱟᱢ ᱠᱮᱭᱟ ᱟᱨ ᱠᱚ ᱮᱢ ᱠᱮᱜᱮᱭᱟ᱾ ᱪᱮᱫᱟᱜ ᱥᱮ ᱩᱱᱤ ᱟᱹᱰᱤ ᱢᱟᱨᱮ ᱱᱮᱛᱟ ᱠᱟᱱᱟᱭ ᱡᱷᱟᱲᱠᱷᱚᱸᱰ ᱢᱩᱠᱛᱤ ᱢᱳᱨᱪᱟ ᱨᱮᱱ᱾ ᱚᱱᱟ ᱤᱭᱟᱹᱛᱮ, ᱟᱨ ᱞᱟᱦᱟ ᱦᱚᱸ ᱟᱹᱰᱤ ᱞᱟᱹᱴᱩ ᱞᱟᱹᱴᱩ ᱵᱷᱟᱨ ᱜᱮᱠᱚ ᱮᱢᱟᱭ ᱠᱟᱱ ᱛᱟᱦᱮᱱᱟ ᱯᱟᱨᱴᱤ ᱨᱮ᱾ ᱚᱱᱟ ᱤᱭᱟᱹᱛᱮ ᱱᱤᱛᱚᱜ ᱫᱚ ᱢᱚᱱᱛᱨᱤ ᱵᱮᱱᱟᱣ ᱠᱚᱜ ᱜᱮᱭᱟ᱾ ᱢᱮᱱᱠᱷᱟᱱ ᱵᱤᱡᱮᱯᱤ ᱨᱮ ᱪᱟᱞᱟᱣ ᱠᱟᱛᱮ ᱩᱱᱤ ᱫᱚ ᱮᱠᱟᱞᱮ ᱠᱟᱸᱜᱟᱞ ᱟᱠᱟᱱᱟ, ᱱᱤᱛᱚᱜ ᱵᱷᱤᱠᱟᱨᱤ ᱠᱟᱱᱟᱭ ᱟᱨ ᱠᱳᱱᱳ ᱢᱟᱱ ᱥᱚᱢᱢᱟᱱ ᱜᱮ ᱵᱟᱹᱱᱩᱜ ᱟᱠᱟᱫ ᱛᱟᱭᱟ᱾ ᱚᱱᱟ ᱤᱭᱟᱹᱛᱮ ᱩᱢᱤᱫ ᱢᱮᱱᱟᱜᱼᱟ ᱡᱷᱟᱲᱠᱷᱚᱸᱰ ᱢᱩᱠᱛᱤ ᱢᱳᱨᱪᱟ ᱨᱮ ᱟᱨᱦᱚᱸ ᱨᱩᱣᱟᱹᱲ ᱦᱤᱡᱩᱜᱼᱟᱭ᱾ ᱟᱵᱚ ᱵᱚᱱ ᱧᱮᱞᱮ ᱠᱟᱱ ᱜᱮᱭᱟ, ᱱᱤᱛᱚᱜ ᱡᱷᱮᱢᱮᱢ ᱨᱮ ᱟᱭᱢᱟ ᱱᱮᱛᱟ ᱠᱚ ᱨᱩᱣᱟᱹᱲ ᱨᱮᱭᱟᱜ ᱠᱚ ᱠᱩᱨᱩᱢᱩᱴᱩᱭᱮᱫᱟ, ᱠᱤᱪᱷᱩ ᱫᱚᱠᱚ ᱨᱩᱣᱟᱹᱲ ᱠᱟᱱᱟ, ᱟᱨᱦᱚᱸ ᱠᱚ ᱨᱩᱣᱟᱹᱲᱚᱜᱼᱟ ᱥᱟᱭᱮᱫ᱾ ᱥᱟᱭᱮᱫ ᱫᱚ ᱪᱮᱫ, ᱨᱩᱣᱟᱹᱲᱚᱜ ᱜᱮᱭᱟ ᱠᱚ᱾ ᱚᱱᱠᱟ ᱜᱮ ᱢᱮᱱᱟᱜ, ᱚᱱᱠᱟᱱ ᱠᱚᱜᱮ ᱵᱟᱠᱚ ᱨᱩᱣᱟᱹᱲᱚᱜᱼᱟ, ᱡᱟᱦᱟᱸᱭ ᱫᱚᱠᱚ ᱦᱩᱨᱢᱩᱴ ᱜᱮ, ᱡᱟᱦᱟᱸᱭ ᱫᱚ ᱢᱮᱱ ᱟᱠᱚ, "ᱤᱧ ᱫᱚ ᱱᱚᱣᱟ ᱯᱟᱨᱴᱤ ᱨᱮᱜᱮ ᱵᱮᱥᱤᱧ ᱵᱩᱡᱷᱟᱹᱣ ᱮᱫᱟ ᱥᱮ ᱵᱮᱥᱤᱧ ᱛᱟᱦᱮᱱᱟ᱾" ᱡᱮᱭᱥᱮ ᱠᱤ ᱟᱵᱚ ᱟᱭᱢᱟ ᱱᱮᱛᱟ ᱵᱚᱱ ᱧᱮᱞ ᱠᱚᱣᱟ, ᱡᱷᱟᱲᱠᱷᱚᱸᱰ ᱢᱩᱠᱛᱤ ᱢᱳᱨᱪᱟ ᱠᱷᱚᱱ ᱞᱟᱦᱟ ᱟᱭᱢᱟ ᱱᱮᱛᱟ ᱠᱚ ᱩᱰᱩᱠ ᱟᱠᱟᱱᱟ᱾ ᱡᱮᱭᱥᱮ ᱩᱫᱟᱦᱚᱨᱚᱱ ᱠᱮ ᱞᱤᱭᱮ ᱥᱩᱨᱚᱡᱽ ᱢᱚᱱᱰᱚᱞ ᱵᱚᱱ ᱧᱮᱞᱮ ᱠᱟᱱᱟ, ᱡᱟᱦᱟᱸᱭ ᱫᱚ ᱡᱷᱟᱲᱠᱷᱚᱸᱰ ᱢᱩᱠᱛᱤ ᱢᱳᱨᱪᱟ ᱨᱮᱱ ᱢᱮᱱ ᱵᱚᱥ ᱜᱮᱭ ᱛᱟᱦᱮᱸ ᱞᱮᱱᱟ, ᱥᱤᱵᱩ ᱥᱚᱨᱮᱱ ᱨᱮᱱ ᱫᱟᱦᱱᱟ ᱦᱟᱛᱮ ᱛᱟᱦᱮᱸ ᱞᱮᱱᱟ᱾ ᱢᱮᱱᱠᱷᱟᱱ ᱪᱤᱠᱟᱹᱭᱟᱭ ᱱᱤᱛᱚᱜ? ᱩᱱᱤ ᱦᱚᱸ ᱠᱟᱝᱜᱟᱞ ᱯᱟᱹᱛᱤᱭᱮᱱᱟᱭ ᱟᱨᱮ ᱪᱟᱞᱟᱣᱮᱱᱟ, ᱩᱰᱩᱠ ᱮᱱᱟᱭ ᱡᱷᱟᱲᱠᱷᱚᱸᱰ ᱢᱩᱠᱛᱤ ᱢᱳᱨᱪᱟ ᱠᱷᱚᱱ᱾ ᱟᱨ ᱱᱤᱛᱚᱜ ᱫᱚ ᱠᱟᱝᱜᱽᱞᱤ ᱞᱮᱠᱟᱭ ᱛᱟᱦᱮᱱ ᱠᱟᱱᱟ, ᱵᱤᱡᱮᱯᱤ ᱨᱮᱜᱮ ᱢᱮᱱᱟᱭᱟ, ᱢᱤᱫ ᱠᱚᱱᱟ ᱨᱮ ᱫᱩᱲᱩᱵ ᱠᱚᱜᱼᱟᱭ᱾ ᱪᱮᱫ ᱪᱤᱠᱟᱹᱭᱟ ᱚᱸᱰᱮ? ᱩᱱᱤᱭᱟᱜ ᱠᱳᱱᱳ ᱢᱟᱱ ᱥᱚᱢᱢᱟᱱ ᱜᱮ ᱵᱟᱹᱱᱩᱜ ᱛᱟᱭᱟ᱾ ᱡᱩᱫᱤ ᱡᱷᱟᱲᱠᱷᱚᱸᱰ ᱢᱩᱠᱛᱤ ᱢᱳᱨᱪᱟ ᱨᱮᱜᱮᱭ ᱛᱟᱦᱮᱱᱚᱜ ᱠᱷᱟᱡ ᱥᱮ ᱛᱟᱦᱮᱸ ᱠᱚᱜ ᱠᱷᱟᱱ, ᱩᱱᱤ ᱫᱚ ᱩᱱᱤᱜᱮ ᱢᱚᱱᱛᱨᱤ ᱯᱚᱱᱛᱨᱤ ᱪᱮᱫ ᱠᱚᱭ ᱛᱟᱦᱮᱸ ᱠᱚᱜᱼᱟ ᱩᱱᱤ ᱦᱚᱸ᱾ ᱪᱮᱫᱟᱜ ᱩᱱᱤᱜᱮ ᱥᱟᱱᱟᱢ ᱠᱷᱚᱡ ᱜᱟᱫᱫᱟᱣᱟᱨ ᱠᱚ ᱢᱮᱛᱟᱣ ᱠᱚ ᱥᱮ ᱢᱤᱫᱴᱮᱱ ᱵᱚᱦᱩᱛ ᱵᱟᱲᱟ ᱛᱟᱠᱟᱛᱣᱟᱨ ᱱᱮᱛᱟᱭ ᱛᱟᱦᱮᱸ ᱠᱟᱱᱟ ᱡᱷᱟᱲᱠᱷᱚᱸᱰ ᱨᱮ᱾ ᱛᱚ ᱩᱱᱤ ᱵᱟᱭ ᱦᱩᱫᱤᱥ ᱞᱮ ᱫᱟᱲᱮᱭᱟᱫᱟ᱾ ᱵᱟᱭ ᱦᱩᱫᱤᱥ ᱞᱮᱫ ᱛᱮ ᱩᱱᱤ ᱡᱮᱮᱢᱮᱢ ᱮ ᱟᱹᱭᱠᱟᱹᱣ ᱮᱫᱟ, ᱟᱨ ᱟᱹᱭᱠᱟᱹᱣᱟᱜ ᱠᱷᱟᱡ ᱩᱱᱤ ᱫᱚ ᱵᱤᱡᱮᱯᱤ ᱨᱮᱭ ᱥᱟᱢᱤᱞ ᱮᱱᱟ᱾ ᱟᱨ ᱥᱟᱢᱤᱞ ᱞᱮᱱ ᱥᱟᱶ ᱛᱮᱜᱮ ᱱᱚᱛᱮ ᱥᱤᱵᱩ ᱥᱚᱨᱮᱱ ᱡᱷᱟᱲᱠᱷᱚᱸᱰ ᱟᱞᱟᱜᱽ ᱨᱟᱡᱽ ᱮ ᱵᱮᱱᱟᱣ ᱠᱮᱫᱟ᱾ ᱟᱞᱟᱜᱽ ᱨᱟᱡᱽ ᱮ ᱵᱮᱱᱟᱣ ᱠᱮᱫ ᱠᱷᱟᱡ ᱫᱚ ᱪᱤᱠᱟᱹᱭᱮᱱᱟ? ᱱᱤᱛᱚᱜ ᱥᱤᱵᱩ ᱥᱚᱨᱮᱱᱟᱜ ᱜᱷᱟᱨᱚᱸᱡᱽ ᱯᱚᱨᱤᱵᱟᱨ ᱨᱮᱱ ᱜᱮ ᱱᱚᱣᱟ ᱡᱷᱟᱲᱠᱷᱚᱸᱰ ᱨᱟᱡᱽ ᱠᱚ ᱪᱟᱞᱟᱣ ᱮᱫᱟ᱾ ᱡᱩᱫᱤ ᱩᱱᱨᱮ ᱩᱱᱤ ᱦᱩᱫᱤᱥ ᱠᱮᱭᱟ, ᱵᱟᱝ, ᱥᱤᱵᱩ ᱥᱚᱨᱮᱱ ᱥᱟᱹᱨᱤ ᱜᱮ ᱵᱷᱟᱜᱮ ᱜᱮᱭᱟᱭ ᱟᱨ ᱩᱱᱤ ᱱᱚᱣᱟ ᱡᱷᱟᱲᱠᱷᱚᱸᱰ ᱫᱚᱭ ᱟᱞᱟᱜᱽ ᱜᱮᱭᱟ, ᱛᱚᱵᱮ ᱫᱚ ᱱᱤᱛ ᱦᱟᱹᱵᱤᱡ ᱛᱮ ᱩᱱᱤ ᱞᱟᱹᱴᱩ ᱯᱚᱫᱽ ᱨᱮᱭ ᱛᱟᱦᱮᱸ ᱠᱚᱜᱼᱟ, ᱢᱚᱱᱛᱨᱤ ᱦᱚᱸᱭ ᱛᱟᱦᱮᱸ ᱠᱚᱜᱼᱟ, ᱥᱟᱱᱟᱢ ᱠᱤᱪᱷᱩ ᱩᱱᱤᱜᱮ ᱛᱟᱦᱮᱸ ᱠᱚᱜᱼᱟ᱾ ᱢᱮᱱᱠᱷᱟᱱ ᱵᱟᱭ ᱦᱩᱫᱤᱥ ᱫᱟᱲᱮᱭᱟᱫᱟ᱾ ᱚᱱᱠᱟ ᱞᱮᱠᱟᱜᱮ ᱪᱟᱢᱯᱟᱭ ᱥᱚᱨᱮᱱ ᱦᱚᱸ ᱥᱚᱨᱴ ᱠᱟᱴ ᱨᱮᱭ ᱦᱩᱫᱤᱥ ᱠᱮᱫᱟ ᱟᱨ ᱩᱱᱤ ᱨᱮᱱ ᱟᱜᱮ ᱯᱤᱪᱷᱮ ᱡᱟᱦᱟᱸᱭ ᱵᱤᱡᱮᱯᱤ ᱨᱮᱱ ᱱᱮᱛᱟ ᱠᱚ ᱯᱟᱲᱟᱣ ᱞᱟᱜᱟᱣ ᱟᱠᱟᱱ ᱛᱟᱦᱮᱸᱱ, ᱩᱱᱠᱩ ᱩᱱᱤ ᱫᱚᱠᱚ ᱜᱷᱟᱱᱴᱟᱣ ᱠᱮᱫᱮᱭᱟ ᱟᱨ ᱦᱟᱱᱛᱮ ᱦᱟᱱᱟ ᱱᱟᱣᱟ ᱟᱹᱣᱲᱤ ᱠᱟᱛᱷᱟ ᱠᱚ ᱞᱟᱹᱭ ᱠᱟᱛᱮ ᱠᱚ ᱵᱷᱩᱞᱟᱹᱣ ᱠᱮᱫᱮᱭᱟ ᱟᱨ ᱟᱠᱚᱣᱟᱜ ᱯᱟᱨᱴᱤ ᱨᱮᱠᱚ ᱤᱫᱤ ᱠᱮᱫᱮᱭᱟ᱾ ᱯᱟᱨᱴᱤ ᱨᱮ ᱤᱫᱤ ᱠᱟᱛᱮ ᱦᱚᱸ ᱚᱱᱠᱟᱱᱟᱜ ᱠᱳᱱᱳ ᱞᱟᱹᱴᱩ ᱵᱟᱭ ᱠᱟᱹᱢᱤ ᱫᱟᱲᱮᱭᱟᱜ ᱛᱮ ᱱᱤᱛᱚᱜ ᱚᱱᱛᱮ ᱦᱚᱸ ᱢᱟᱱ ᱥᱚᱢᱢᱟᱱ ᱵᱟᱝ ᱦᱩᱭᱩᱜ ᱠᱟᱱ ᱛᱟᱭᱟ᱾ ᱟᱫᱚ ᱵᱤᱡᱮᱯᱤ ᱫᱚ ᱚᱱᱠᱟᱱᱤᱡ ᱠᱟᱱ ᱜᱮᱭᱟ, ᱵᱟᱲᱟᱭ ᱜᱮᱭᱟᱵᱚᱱ᱾ ᱩᱱᱤ ᱫᱚ ᱟᱭᱟᱜ ᱠᱟᱢ ᱛᱟᱦᱮᱱᱟ, ᱩᱱᱨᱮ ᱟᱢᱮ ᱤᱭᱩᱡᱽ ᱢᱮᱭᱟ, ᱟᱨ ᱤᱭᱩᱡᱽ ᱢᱚᱠᱚᱧ ᱞᱮᱱᱠᱷᱟᱱ ᱟᱢ ᱫᱚᱭ ᱞᱮᱵᱮᱫ ᱛᱩᱫ ᱠᱟᱢᱟ ᱥᱮ ᱪᱟᱯᱟᱫ ᱢᱮᱭᱟ᱾ ᱟᱫᱚ ᱚᱱᱟ ᱞᱮᱠᱟᱜᱮ ᱪᱟᱢᱯᱟᱭ ᱥᱚᱨᱮᱱ ᱦᱚᱸᱭ ᱵᱩᱡᱷᱟᱹᱣ ᱫᱟᱭ ᱱᱤᱛᱚᱜ᱾ ᱚᱱᱟᱛᱮ ᱞᱟᱹᱴᱩ ᱞᱟᱹᱴᱩ ᱢᱤᱴᱤᱝ ᱥᱮ ᱯᱟᱨᱴᱤ ᱠᱚᱨᱮ ᱵᱟᱭ ᱥᱮᱞᱮᱫᱚᱜ ᱠᱟᱱᱟ᱾ ᱟᱨ ᱦᱩᱭ ᱫᱟᱲᱮᱭᱟᱜᱼᱟ ᱟᱹᱰᱤ ᱩᱥᱟᱹᱨᱟ ᱡᱮᱮᱢᱮᱢ ᱨᱮ ᱣᱟᱯᱟᱥ ᱨᱮ ᱨᱩᱣᱟᱹᱲᱚᱜᱼᱟ ᱱᱟᱦᱟᱜ᱾ ᱪᱮᱫᱟᱜ ᱥᱮ ᱡᱟᱵ ᱩᱱᱤ ᱢᱚᱱᱛᱨᱤ ᱥᱟᱞᱟᱜ ᱮ ᱧᱟᱯᱟᱢ ᱮᱱᱟᱭ ᱟᱨ ᱧᱟᱯᱟᱢ ᱠᱟᱛᱮ ᱪᱮᱫ ᱠᱤᱱ ᱜᱟᱯᱟᱞ ᱢᱟᱨᱟᱣ ᱮᱱᱟ, ᱚᱱᱟ ᱫᱚ ᱜᱩᱯᱛ ᱜᱮ ᱛᱟᱦᱮᱸᱭᱮᱱᱟ᱾ ᱢᱮᱱᱠᱷᱟᱱ ᱥᱟᱱᱟᱢ ᱦᱚᱲᱟᱜ ᱩᱢᱤᱫ ᱢᱮᱱᱟᱜᱼᱟ ᱡᱮ ᱩᱱᱤ ᱫᱚ ᱨᱩᱣᱟᱹᱲᱚᱜ ᱫᱷᱟᱨᱟ ᱜᱮ ᱟᱴᱠᱟᱨᱚᱜ ᱠᱟᱱᱟ᱾ ᱛᱤᱱᱟᱹᱜ ᱩᱥᱟᱹᱨᱟᱭ ᱨᱩᱣᱟᱹᱲᱚᱜᱼᱟ, ᱚᱱᱟ ᱛᱟᱺᱜᱤ ᱛᱟᱲᱟᱜ ᱨᱮᱵᱚᱱ ᱛᱟᱦᱮᱱᱟ᱾ ᱟᱨᱦᱚᱸ ᱱᱮᱠᱥᱴ ᱵᱷᱤᱰᱤᱭᱳ ᱨᱮᱵᱚᱱ ᱧᱮᱞᱟ᱾ ᱟᱫᱚ ᱛᱮᱦᱮᱧᱟᱜ ᱵᱷᱤᱰᱤᱭᱳ ᱱᱚᱰᱮ ᱜᱤᱧ ᱢᱩᱪᱟᱹᱫ ᱮᱫ ᱛᱟᱵᱚᱱᱟ᱾ ᱢᱟ ᱛᱚᱵᱮ ᱮᱸᱰᱮᱠᱷᱟᱱ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾